ᱫᱤᱫᱤᱢᱩᱱᱤ, ᱢᱚᱱᱫᱤᱨ ᱵᱤᱱ ᱪᱟᱞᱟᱜ ᱫᱚ, ᱵᱟᱦᱟᱧ ᱥᱟᱡᱟᱣ ᱟᱠᱟᱫ ᱵᱤᱱᱟ᱾ ᱪᱚᱞᱚ ᱱᱟ ᱫᱟᱹᱭ, ᱢᱚᱱᱫᱤᱨ ᱞᱟᱝ ᱪᱟᱞᱟᱜᱼᱟ᱾ ᱚᱠᱟ ᱢᱚᱱᱫᱤᱨ? ᱠᱟᱨᱛᱤᱠ ᱢᱚᱱᱫᱤᱨ᱾ ᱡᱟᱦᱟᱸᱭ ᱵᱚᱸᱜᱟ ᱵᱤᱱ ᱡᱟᱸᱜᱟ ᱞᱟᱛᱟᱨ ᱨᱮ ᱫᱚᱦᱚᱭᱮᱭᱟᱭ, ᱩᱱᱤᱭᱟᱜ ᱢᱚᱱᱫᱤᱨ ᱨᱮᱫᱚ ᱚᱦᱚ ᱵᱤᱱ ᱪᱟᱞᱟᱣ ᱠᱚᱜᱼᱟ ᱛᱤᱥ ᱦᱚᱸ ᱵᱟᱝ᱾ ᱛᱚᱵᱮ ᱵᱤᱥᱱᱩ ᱫᱮᱵᱟᱜ ᱢᱚᱱᱫᱤᱨ ᱪᱟᱞᱟᱜ ᱵᱤᱱ᱾ ᱪᱮᱫ? ᱡᱟᱦᱟᱸᱭ ᱥᱚᱵᱷᱟᱜ ᱞᱟᱹᱜᱤᱫ ᱛᱮ ᱵᱤᱧ ᱵᱚᱸᱜᱟ ᱟᱡᱟᱜ ᱵᱟᱹᱞᱤᱥ ᱞᱟᱛᱟᱨ ᱨᱮ ᱫᱚᱦᱚᱭᱮᱭᱟ, ᱩᱱᱤᱭᱟᱜ ᱢᱚᱱᱫᱤᱨ ᱤᱧ ᱪᱟᱞᱟᱜᱼᱟ? ᱛᱤᱥ ᱨᱮᱦᱚᱸ ᱵᱟᱝ᱾ ᱛᱚᱵᱮ ᱠᱷᱟᱱ ᱫᱚ ᱥᱤᱵ ᱢᱚᱱᱫᱤᱨ ᱪᱟᱞᱟᱜ ᱵᱤᱱ᱾ ᱩᱱᱟᱹᱜ ᱥᱚᱨᱮᱥ ᱵᱤᱧ ᱵᱚᱸᱜᱟ, ᱡᱟᱦᱟᱸᱭ ᱟᱡᱟᱜ ᱦᱚᱴᱚᱜ ᱨᱮ ᱢᱟᱞᱟ ᱠᱟᱭᱟᱭ, ᱩᱱᱤ ᱴᱷᱮᱱ ᱪᱟᱞᱟᱜᱼᱟ? ᱛᱤᱥ ᱦᱚᱸ ᱵᱟᱝ᱾ ᱛᱚᱵᱮ ᱠᱷᱟᱱ ᱫᱚ ᱜᱚᱱᱮᱥ ᱢᱚᱱᱫᱤᱨ ᱪᱟᱞᱟᱜ ᱵᱤᱱ ᱥᱮ᱾ ᱩᱱᱤᱭᱟᱜ ᱢᱚᱱᱫᱤᱨ ᱨᱮᱢᱟ ᱛᱤᱥ ᱦᱚᱸ ᱵᱟᱹᱧ ᱪᱟᱞᱟᱜᱼᱟ, ᱠᱟᱨᱚᱱ ᱵᱤᱧ ᱵᱚᱸᱜᱟ ᱟᱡᱟᱜ ᱰᱟᱸᱰᱟ ᱨᱮ ᱛᱚᱞ ᱫᱚᱦᱚ ᱠᱟᱫᱮᱭᱟ, ᱵᱟᱹᱧ ᱪᱟᱞᱟᱜᱼᱟ᱾ ᱛᱟᱦᱞᱮ ᱟᱢ ᱜᱮ ᱞᱟᱹᱭ ᱢᱮ, ᱚᱠᱚᱭ ᱵᱚᱸᱜᱟᱜ ᱢᱚᱱᱫᱤᱨ ᱮᱢ ᱪᱟᱞᱟᱜᱼᱟ? ᱤᱧ ᱫᱚ ᱥᱩᱫᱷᱩ ᱤᱧ ᱡᱟᱶᱟᱭ ᱜᱤᱧ ᱵᱚᱸᱜᱟ ᱟᱭᱟ, ᱵᱩᱡᱷᱟᱹᱣ ᱠᱮᱜ ᱟᱢ? ᱟᱦᱟᱦᱟ, ᱛᱮᱦᱮᱧ ᱫᱷᱟᱹᱵᱤᱡ ᱛᱮ ᱡᱟᱦᱟᱸᱭ ᱟᱹᱣᱨᱤᱢ ᱧᱮᱞᱮᱭᱟ, ᱩᱱᱤ ᱤᱫᱤ ᱠᱟᱛᱮ ᱩᱱᱟᱹᱜ ᱮᱢ ᱩᱭᱦᱟᱹᱨ ᱠᱟᱜᱼᱟ? ᱟᱦᱟᱦᱟ, ᱟᱥᱚᱞᱮ ᱫᱤᱫᱤᱢᱩᱱᱤ ᱢᱚᱱᱫᱤᱨ ᱪᱟᱞᱟᱜ ᱨᱮᱭᱟᱜ ᱢᱚᱱᱮ ᱜᱮ ᱵᱟᱹᱱᱩᱜ ᱛᱟᱭᱟ, ᱚᱱᱟᱛᱮ ᱦᱟᱱᱟ ᱱᱟᱣᱟᱭ ᱢᱮᱱᱮᱜᱼᱟ᱾ ᱵᱟᱫ ᱠᱟᱭ ᱢᱮ ᱛᱚ, ᱟᱢ ᱫᱚ ᱪᱟᱞᱟᱜ ᱢᱮ ᱛᱚ᱾ ᱢᱟ ᱛᱚᱵᱮ ᱫᱟᱹᱭ, ᱪᱟᱞᱟᱜ ᱠᱟᱹᱱᱟᱹᱧ᱾ ᱫᱤᱱᱟᱹᱢ ᱜᱮ ᱥᱮᱛᱟᱜ ᱟᱹᱭᱩᱵ ᱪᱟᱸᱫᱚ ᱴᱷᱮᱱ ᱞᱤᱧ ᱱᱮᱦᱚᱨᱚᱜ ᱠᱟᱱᱟ ᱵᱤᱴᱤ, ᱡᱟᱦᱟᱸ ᱞᱮᱠᱟᱨᱮ ᱟᱢ ᱞᱤᱧ ᱜᱚᱝ ᱞᱮᱢ ᱠᱷᱟᱱ ᱜᱮ ᱠᱟᱹᱴᱤᱡ ᱞᱤᱧ ᱥᱟᱦᱮᱫ ᱨᱩᱣᱟᱹᱲᱟ᱾ ᱦᱳᱭ ᱵᱤᱴᱤ, ᱟᱢ ᱞᱤᱧ ᱡᱟᱶᱟᱭ ᱞᱮᱢ ᱠᱷᱟᱱ ᱟᱢᱟᱭ ᱛᱟᱹᱞᱤᱧ ᱫᱚ ᱛᱤᱨᱛᱷᱚ ᱫᱟᱱ ᱵᱟᱹᱞᱤᱧ ᱪᱟᱞᱟᱜᱼᱟ, ᱥᱮ ᱪᱮᱫ ᱮᱢ ᱞᱟᱹᱭᱮᱜᱼᱟ? ᱵᱟᱝᱟ, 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 ᱵᱟᱝᱟ᱾ ᱟᱹᱵᱤᱱᱤᱡ ᱦᱚᱯᱚᱱ ᱫᱚ ᱟᱹᱞᱤᱧ ᱴᱷᱮᱱ ᱡᱟᱶᱟᱭ ᱵᱤᱱ᱾ ᱪᱮᱫ? ᱟᱢ ᱤᱧᱤᱡ ᱦᱚᱯᱚᱱᱮᱢ ᱵᱟᱯᱞᱟᱜᱼᱟ? ᱪᱮᱫᱟᱜ ᱵᱟᱝᱟ? ᱟᱫᱚ ᱚᱠᱟᱨᱮ ᱪᱤᱠᱟᱹ ᱜᱚᱫᱚᱜ ᱛᱮ? ᱟᱹᱵᱤᱱᱤᱡ ᱦᱚᱯᱚᱱ ᱮᱨᱟ ᱠᱤ ᱤᱧ ᱵᱟᱹᱧ ᱵᱟᱯᱞᱟ ᱫᱟᱲᱮᱭᱟᱭᱟ? ᱤᱧ ᱴᱷᱮᱱ ᱵᱤᱱ ᱡᱟᱶᱟᱭ ᱞᱮᱠᱷᱟᱱ ᱟᱹᱰᱤ ᱥᱩᱠ ᱨᱮ ᱛᱟᱦᱮᱱᱟᱭ ᱟᱨ ᱟᱹᱵᱤᱱᱟᱜ ᱦᱚᱸ ᱞᱟᱵᱷ ᱦᱩᱭᱩᱜᱼᱟ᱾ ᱢᱟ ᱛᱚᱵᱮ ᱩᱭᱦᱟᱹᱨ ᱵᱷᱟᱵᱽᱱᱟ ᱠᱟᱛᱮ ᱠᱷᱚᱵᱚᱨ ᱟᱹᱞᱤᱧ ᱵᱤᱱ᱾ ᱪᱤᱴᱷᱤ ᱠᱚᱫᱚ ᱟᱞᱚᱵᱤᱱ ᱵᱷᱮᱡᱟᱭᱟ, ᱪᱮᱫᱟᱜ ᱥᱮ ᱚᱞᱚᱜ ᱯᱟᱲᱦᱟᱣ ᱵᱟᱹᱞᱤᱧ ᱵᱟᱲᱟᱭᱟ, ᱢᱩᱨᱩᱠ ᱜᱤᱭᱟᱹᱧ᱾ ᱟᱹᱵᱤᱱ ᱫᱚ ᱠᱷᱟᱹᱞᱤ ᱠᱷᱚᱵᱚᱨ ᱛᱮ ᱠᱷᱚᱵᱚᱨ ᱟᱹᱞᱤᱧ ᱵᱤᱱ, ᱟᱨ ᱞᱤᱧ ᱥᱮᱴᱮᱨᱚᱜᱼᱟ᱾ ᱳ, ᱟᱨ ᱡᱟᱶᱟᱭ ᱡᱚᱠᱷᱟ ᱦᱚᱯᱚᱱ ᱮᱨᱟᱢ ᱫᱚ ᱥᱚᱱᱟ ᱢᱟᱞᱟ ᱟᱞᱚᱵᱤᱱ ᱮᱢᱟᱭᱟ᱾ ᱡᱩᱫᱤ ᱵᱤᱱ ᱞᱟᱹᱭᱟ ᱪᱮᱫᱟᱜ, ᱪᱮᱫᱟᱜ ᱢᱟᱱᱮ ᱫᱚ ᱵᱚᱦᱚᱜ ᱰᱟᱹᱰᱩ ᱜᱮ ᱛᱟᱹᱞᱤᱧᱟ ᱵᱟᱝ ᱥᱟᱦᱟᱣᱟ᱾ ᱵᱟᱯᱞᱟ ᱯᱚᱨᱮ ᱥᱩᱱᱩᱢ ᱵᱟᱝ ᱠᱤᱨᱤᱧ ᱦᱩᱭᱩᱜ ᱛᱟᱹᱵᱤᱱᱟ᱾ ᱡᱩᱫᱤ ᱵᱤᱱ ᱢᱮᱱᱟ ᱪᱮᱫᱟᱜ, ᱚᱱᱟ ᱫᱚ ᱵᱟᱹᱞᱤᱧ ᱞᱟᱹᱭᱟ᱾ ᱢᱟᱥᱮ ᱧᱮᱞ ᱵᱤᱱ, ᱱᱩᱱᱟᱹᱜ ᱜᱩᱱᱟᱱ ᱡᱟᱶᱟᱭ ᱚᱠᱟ ᱨᱮᱵᱤᱱ ᱧᱟᱢ ᱠᱚᱣᱟ? ᱚᱱᱟ ᱛᱮᱞᱤᱧ ᱞᱟᱹᱭᱮᱜᱼᱟ, ᱟᱹᱞᱤᱧ ᱴᱷᱮᱱ ᱡᱟᱶᱟᱭ ᱵᱤᱱ᱾ ᱛᱷᱤᱨᱚᱜ ᱢᱮ, ᱞᱚᱢᱯᱚᱴ ᱠᱟᱹᱦᱤᱠᱟᱨ᱾ ᱤᱧ ᱥᱟᱢᱟᱝ ᱨᱮ ᱛᱤᱸᱜᱩ ᱠᱟᱛᱮ ᱤᱧ ᱦᱚᱯᱚᱱ ᱮᱨᱟ ᱵᱟᱯᱞᱟ ᱠᱟᱛᱷᱟᱢ ᱞᱟᱹᱭ ᱫᱟᱲᱮᱭᱟᱜ ᱠᱟᱱᱟ? ᱟᱫᱚ ᱪᱤᱠᱟᱹᱭᱮᱱ ᱛᱮ? ᱩᱰᱩᱠ ᱦᱚᱫᱚᱜ ᱢᱮ ᱢᱮᱛᱟᱢ ᱠᱟᱹᱱᱟᱹᱧ᱾ ᱞᱚᱜᱚᱱ ᱩᱰᱩᱠ ᱦᱚᱫᱚᱜ ᱢᱮ ᱛᱚ᱾ ᱴᱷᱤᱠ ᱜᱮᱭᱟ, ᱤᱧ ᱦᱚᱧ ᱧᱮᱞᱟ ᱚᱠᱟ ᱞᱮᱠᱟ ᱚᱲᱟᱜ ᱨᱮᱵᱤᱱ ᱡᱟᱶᱟᱭ ᱠᱟᱱᱟ ᱟᱨ ᱛᱤᱱᱟᱹᱜ ᱥᱩᱠ ᱨᱮ ᱭᱟᱢ ᱛᱟᱦᱮᱱᱟ᱾ ᱪᱟᱞᱟᱜ ᱠᱟᱱᱟ ᱥᱮ? ᱴᱷᱤᱠ ᱜᱮᱭᱟ᱾ ᱟᱪᱪᱷᱟ ᱜᱚᱝᱠᱮ, ᱱᱚᱱᱫᱤᱱᱤ ᱟᱹᱵᱤᱱ ᱟᱹᱵᱤᱱᱤᱡ ᱠᱩᱲᱤ ᱜᱤᱫᱽᱨᱟᱹ ᱞᱮᱠᱟ ᱪᱮᱫᱟᱜ ᱵᱟᱹᱵᱤᱱ ᱠᱩᱥᱤᱭᱟᱭᱟ? ᱩᱱᱤ ᱟᱹᱵᱤᱱ ᱱᱩᱱᱟᱹᱜ ᱡᱳᱨ ᱵᱤᱱ ᱠᱷᱟᱴᱟᱣᱮ ᱠᱟᱱᱟ, ᱩᱱᱤ ᱠᱷᱟᱹᱛᱤᱨ ᱜᱮ ᱠᱤᱱᱛᱩ ᱟᱹᱵᱤᱱ ᱫᱚ ᱱᱩᱱ ᱢᱟᱨᱟᱝ ᱵᱤᱱ ᱦᱚᱲ ᱟᱠᱟᱱᱟ᱾ ᱮᱭ, ᱟᱢ ᱥᱟᱲᱟ ᱫᱚᱢ ᱵᱚᱠᱟ ᱩᱛᱟᱹᱨ ᱜᱮᱭᱟ᱾ ᱵᱤᱨ ᱨᱮ ᱦᱟᱹᱛᱤ ᱠᱚ ᱥᱟᱵ ᱠᱚᱣᱟ ᱰᱟᱴᱟ ᱠᱷᱟᱹᱛᱤᱨ, ᱱᱮᱛᱟ ᱠᱚ ᱦᱚᱲ ᱠᱚ ᱡᱚᱜᱟᱲ ᱠᱚᱣᱟ ᱵᱷᱳᱴ ᱨᱮ ᱫᱟᱲᱮᱜ ᱠᱷᱟᱹᱛᱤᱨ, ᱟᱨ ᱫᱟᱲᱮ ᱞᱮᱱᱠᱷᱟᱱ ᱠᱚ ᱞᱩᱴᱟᱹᱣᱟ᱾ ᱚᱱᱟ ᱠᱷᱟᱹᱛᱤᱨ ᱜᱮ ᱛᱚᱵᱮ ᱱᱚᱱᱫᱤᱱᱤ ᱫᱚᱵᱤᱱ ᱥᱟᱵ ᱫᱚᱦᱚ ᱟᱠᱟᱫᱮᱭᱟ? ᱮᱭ! Good morning, sir. ᱦᱮᱸ, ᱢᱚᱨᱱᱤᱝ, ᱢᱚᱨᱱᱤᱝ, ᱢᱚᱨᱱᱤᱝ᱾ ᱫᱩᱲᱩᱵ ᱵᱤᱱ᱾ Good morning, Mister Rajguru. ᱦᱮᱸ, ᱢᱚᱨᱱᱤᱝ᱾ ᱪᱮᱞᱮ ᱥᱟᱨ, ᱱᱮᱛᱟᱨ ᱢᱟ ᱟᱹᱵᱤᱱ ᱵᱟᱹᱵᱤᱱ ᱧᱮᱞᱚᱜ ᱠᱟᱱ ᱫᱚ᱾ ᱨᱟᱡᱽ ᱜᱚᱢᱠᱮ ᱱᱮᱛᱟᱨ ᱫᱚ ᱠᱟᱨᱵᱟᱨᱮ ᱵᱚᱫᱚᱞ ᱟᱠᱟᱜᱼᱟ᱾ ᱦᱟᱨᱛᱟᱭ ᱟᱹᱠᱷᱨᱤᱧ᱾ ᱮᱭ! ᱵᱟᱝᱟ, ᱵᱟᱝᱟ, ᱢᱟᱱᱮ ᱵᱤᱧ ᱦᱟᱨᱛᱟᱭ ᱟᱹᱰᱤ ᱡᱟᱹᱥᱛᱤᱢ ᱨᱚᱲᱮᱫᱼᱟ, ᱪᱟᱞᱟᱜ ᱢᱮ᱾ ᱪᱮᱫᱟᱜ ᱵᱟᱹᱧ ᱨᱚᱲᱟ? ᱵᱮᱪᱟᱨᱟ ᱴᱩᱣᱟᱹᱨ ᱜᱤᱫᱽᱨᱟᱹᱢ ᱠᱷᱟᱴᱟᱣᱮ ᱠᱟᱱᱟ, ᱵᱟᱹᱧ ᱨᱚᱲᱟ? ᱟᱨᱦᱚᱸ ᱱᱩᱭ ᱥᱮᱬᱟ᱾ ᱥᱟᱹᱨᱤ ᱠᱟᱛᱷᱟ ᱫᱚ ᱦᱟᱹᱥᱩ ᱜᱮᱭᱟ᱾ ᱦᱮᱸ, ᱢᱟ ᱞᱟᱹᱭ ᱵᱤᱱ᱾ ᱟᱹᱞᱤᱧ ᱱᱤᱛ ᱜᱮ 100 ᱵᱤᱧ ᱫᱚᱨᱠᱟᱨ ᱛᱟᱹᱞᱤᱧ, ᱠᱷᱩᱵ ᱩᱥᱟᱹᱨᱟ᱾ ᱱᱚᱣᱟ ᱠᱟᱛᱷᱟ᱾ ᱟᱹᱵᱤᱱ ᱫᱚ ᱦᱚᱭᱛᱳ ᱵᱟᱹᱵᱤᱱ ᱵᱟᱰᱟᱭ ᱟᱠᱟᱫᱼᱟ, ᱟᱹᱞᱤᱧ ᱫᱚ ᱵᱤᱧ ᱦᱟᱨᱛᱟ ᱟᱹᱠᱷᱨᱤᱧ ᱫᱚᱞᱤᱧ ᱵᱟᱹᱜᱤ ᱟᱠᱟᱫᱼᱟ᱾ ᱱᱤᱛᱚᱜ ᱫᱚ ᱠᱷᱟᱹᱞᱤ ᱵᱤᱧᱟᱜ ᱡᱤᱞ ᱞᱤᱧ ᱟᱹᱠᱷᱨᱤᱧᱮᱜᱼᱟ, ᱡᱤᱞ᱾ ᱤᱧ ᱢᱟ ᱮᱱᱟᱝ ᱨᱮᱜᱤᱧ ᱞᱟᱹᱭ ᱠᱟᱜ ᱵᱤᱱᱟ, ᱜᱚᱢᱠᱮ ᱫᱚ ᱠᱷᱟᱹᱞᱤ ᱵᱤᱧ ᱦᱟᱨᱛᱟ ᱜᱮ ᱟᱹᱠᱷᱨᱤᱧᱟ᱾ ᱮᱭ ᱥᱟᱲᱟ, ᱟᱞᱮᱭᱟᱜ ᱠᱟᱛᱷᱟ ᱛᱟᱞᱟ ᱨᱮᱫᱚ ᱟᱢ ᱫᱚ ᱪᱮᱫᱟᱜ ᱮᱢ ᱨᱚᱲ ᱠᱟᱱᱟ? ᱪᱮᱫᱟᱜ ᱭᱟ? ᱡᱤᱞ ᱟᱨ ᱦᱟᱨᱛᱟ ᱤᱫᱤ ᱠᱟᱛᱮ ᱫᱚ ᱟᱢ ᱪᱮᱫ ᱮᱢ ᱵᱩᱡᱷᱟᱹᱣᱟ? ᱚ ᱦᱚ ᱦᱚ ᱦᱚ᱾ ᱢᱤᱥᱴᱟᱨ ᱡᱚᱱᱥᱚᱱ, ᱟᱹᱞᱤᱧ ᱫᱚ ᱥᱩᱫᱷᱩ ᱵᱤᱧᱟᱜ ᱡᱤᱞ ᱞᱤᱧ ᱮᱢ ᱫᱟᱲᱮᱭᱟᱜᱼᱟ, ᱦᱟᱨᱛᱟ ᱫᱚ ᱵᱟᱝ᱾ ᱱᱚ ᱢᱤᱥᱴᱟᱨ ᱨᱟᱡᱽᱜᱩᱨᱩ, ᱟᱹᱞᱤᱧ ᱫᱚ ᱵᱤᱧ ᱦᱟᱨᱛᱟ ᱜᱮ ᱛᱟᱹᱞᱤᱧ ᱫᱚᱨᱠᱟᱨ᱾ ᱥᱚᱨᱤ᱾ ᱦᱮᱸ, ᱛᱮᱦᱮᱧ ᱫᱚᱧ ᱧᱟᱢ ᱠᱟᱜ ᱢᱮᱭᱟ᱾ ᱚᱠᱟᱢ ᱫᱟᱹᱲ ᱜᱚᱫᱮᱜᱼᱟ? ᱦᱟᱯᱮ, ᱦᱟᱯᱮ, ᱫᱟᱹᱲ ᱜᱚᱫᱮᱜ ᱟᱢ? ᱚᱲᱟᱜ ᱮᱢ ᱧᱟᱢᱤᱧ ᱠᱷᱟᱹᱛᱤᱨ ᱤᱧ ᱴᱷᱮᱱ ᱠᱷᱚᱱ 1000 ᱴᱟᱠᱟᱢ ᱦᱟᱛᱟᱣ ᱟᱠᱟᱫᱼᱟ᱾ ᱟᱢ ᱫᱚ ᱩᱱᱤ ᱠᱟᱱᱟᱢ ᱥᱮ? ᱦᱳᱭ ᱥᱟᱨ, ᱚᱱᱟ ᱠᱷᱟᱹᱛᱤᱨ ᱜᱮ ᱛᱚ ᱟᱹᱞᱤᱧ ᱢᱟ ᱚᱴᱳ ᱯᱟᱸᱡᱟ ᱞᱤᱧ ᱪᱟᱞᱟᱜ ᱠᱟᱱᱟ᱾ ᱭᱟ, ᱚᱴᱳ ᱯᱟᱸᱡᱟ ᱞᱟᱹᱜᱤᱫ ᱯᱩᱭᱥᱟᱹ ᱮᱢᱟᱜ ᱢᱮᱭᱟ ᱥᱮ ᱚᱲᱟᱜ ᱯᱟᱸᱡᱟ ᱞᱟᱹᱜᱤᱫ? ᱥᱟᱦᱮᱵᱽ, ᱚᱴᱳᱧ ᱧᱟᱢᱟ ᱛᱚᱵᱮ ᱱᱟ ᱛᱚ ᱚᱲᱟᱜ ᱤᱧ ᱯᱟᱸᱡᱟᱭᱟ᱾ ᱚᱱᱟ ᱠᱷᱟᱹᱛᱤᱨ ᱜᱮ ᱚᱴᱳ ᱯᱟᱸᱡᱟᱧ ᱪᱟᱞᱟᱜ ᱠᱟᱱ᱾ ᱟᱪᱪᱷᱟ, ᱴᱷᱤᱠ ᱜᱮᱭᱟ, ᱤᱧ ᱱᱚᱰᱮ ᱛᱤᱸᱜᱩ ᱦᱟᱛᱟᱲᱚᱜ ᱠᱟᱱᱟ, ᱟᱢ ᱞᱚᱜᱚᱱ ᱚᱴᱳ ᱟᱹᱜᱩ ᱠᱟᱛᱮ ᱦᱤᱡᱩᱜ ᱢᱮ᱾ ᱴᱷᱤᱠ ᱜᱮᱭᱟ ᱥᱟᱨ, ᱧᱮᱞ ᱵᱤᱱ ᱥᱮ ᱱᱤᱛᱚᱜ ᱜᱮ ᱚᱴᱳ ᱟᱹᱜᱩ ᱠᱟᱛᱮ ᱞᱤᱧ ᱦᱤᱡᱩᱜ ᱠᱟᱱᱟ᱾ ᱟᱪᱪᱷᱟ, ᱴᱷᱤᱠ ᱜᱮᱭᱟ᱾ ᱮᱱᱟᱝ ᱨᱮ ᱚᱴᱳ ᱟᱹᱜᱩ ᱪᱟᱞᱟᱣ ᱠᱟᱱᱟ ᱥᱮ, ᱱᱤᱛ ᱦᱚᱸ ᱚᱴᱳ ᱫᱚ ᱧᱟᱢᱮᱜᱼᱟ ᱥᱮ ᱵᱟᱝ? ᱪᱚᱞᱚ ᱵᱟᱹᱵᱩ, ᱢᱚᱱᱫᱤᱨᱮᱢ ᱦᱮᱡ ᱟᱠᱟᱱᱟ? ᱵᱟᱝᱟ᱾ ᱛᱚᱵᱮ ᱠᱷᱟᱱ ᱪᱮᱫ ᱡᱟᱦᱟᱸᱭᱮᱢ ᱛᱟᱺᱜᱤ ᱟᱠᱟᱫ ᱠᱚᱣᱟ? ᱵᱟᱝᱟ ᱥᱮ᱾ ᱛᱟᱦᱚᱞᱮ ᱠᱷᱟᱱ ᱫᱚ ᱢᱚᱱᱫᱤᱨ ᱫᱟᱬᱟᱱᱮᱢ ᱦᱮᱡ ᱟᱠᱟᱱᱟ? ᱵᱟᱝᱟ ᱛᱚᱧ ᱢᱮᱛᱟᱫ ᱵᱤᱱᱟ᱾ ᱤᱧᱟᱜ ᱢᱤᱫᱴᱟᱝ ᱠᱟᱹᱢᱤ ᱠᱟᱜ ᱛᱤᱧ ᱢᱮᱥᱮ ᱵᱟᱵᱟ᱾ ᱟᱹᱵᱤᱱ ᱱᱚᱰᱮ ᱠᱷᱚᱱ ᱪᱟᱞᱟᱜ ᱵᱤᱱ ᱛᱚ᱾ ᱤᱧᱟᱜ ᱱᱚᱣᱟ ᱡᱩᱛᱟᱹ ᱱᱚᱰᱮᱧ ᱫᱚᱦᱚ ᱦᱚᱴᱚ ᱠᱟᱜ ᱠᱟᱱᱟ, ᱦᱮᱸ? ᱢᱚᱱᱫᱤᱨ ᱠᱷᱚᱱ ᱱᱤᱛ ᱜᱤᱧ ᱟᱹᱪᱩᱨ ᱦᱤᱡᱩᱜ ᱠᱟᱱᱟ᱾ ᱱᱚᱣᱟ ᱠᱤᱱ ᱡᱩᱛᱟᱹ ᱢᱟ ᱧᱮᱞ ᱦᱟᱛᱟᱲ ᱢᱮ, ᱦᱮᱸ? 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 ᱪᱮᱫ? ᱦᱮᱸ? ᱟᱹᱰᱤ ᱱᱟᱯᱟᱭ, ᱵᱮᱥ ᱜᱤᱫᱟᱹ᱾ ᱡᱩᱛᱟᱹ ᱧᱩᱨᱩᱜ ᱛᱟᱢᱟ᱾ ᱡᱚᱦᱟᱨ, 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 ᱡᱚᱦᱟᱨ᱾ ᱢᱚᱱᱮ ᱦᱩᱭᱩᱜ ᱠᱟᱱᱟ ᱱᱚᱰᱮ ᱜᱮ ᱪᱮᱫ ᱪᱚᱝ ᱡᱩᱛᱟᱹ ᱫᱚᱠᱚ ᱫᱚᱦᱚᱭᱮᱫ᱾ ᱢᱟ ᱵᱷᱟᱹᱭ, ᱧᱮᱞ ᱦᱟᱛᱟᱲᱟᱜ ᱢᱮ᱾ ᱟᱪᱪᱷᱟ, ᱚᱠᱟ ᱨᱮᱫᱚ ᱪᱩᱴᱤᱧ ᱫᱚᱦᱚᱭᱟ? ᱩᱱᱤ ᱛᱚ, ᱩᱱᱤ ᱦᱚᱲ ᱪᱩᱴᱤᱭ ᱧᱮᱞᱮᱜᱼᱟ ᱪᱮᱫ ᱪᱚ᱾ ᱩᱱᱤ ᱢᱟ ᱚᱞᱚᱜ ᱠᱚᱲᱟ ᱞᱮᱠᱟᱭ ᱧᱮᱞᱚᱜ ᱠᱟᱱᱟ᱾ ᱱᱮᱛᱟᱨ ᱫᱚ ᱛᱚᱵᱮ ᱠᱷᱟᱱ ᱪᱩᱴᱤ ᱦᱚᱨᱦᱚ ᱠᱚ ᱦᱚᱸᱠᱚ ᱥᱩᱴ ᱵᱩᱴᱩᱜ ᱠᱟᱱᱟ᱾ ᱟᱹᱵᱤᱱ ᱜᱮ ᱪᱩᱴᱤ ᱵᱤᱱ ᱦᱚᱨᱦᱚᱭᱟ? ᱱᱟᱭ ᱪᱩᱴᱤ ᱧᱮᱞ ᱦᱟᱱᱛᱟᱲ ᱵᱤᱱ, ᱴᱤᱠᱤᱴ ᱫᱮ᱾ ᱟᱨᱮ, ᱚᱠᱚᱭ ᱫᱚ ᱪᱩᱴᱤ ᱦᱚᱨᱦᱚ ᱵᱤᱱ ᱢᱮᱛᱟᱭ ᱠᱟᱱᱟ? ᱤᱧ ᱠᱤ ᱪᱩᱴᱤ ᱦᱚᱨᱦᱚ ᱠᱚ ᱞᱮᱠᱟ ᱧᱮᱞᱚᱜ ᱠᱟᱱᱟ? ᱛᱳᱨ ᱵᱚᱥᱮᱨ ᱞᱟᱝ᱾ ᱵᱟᱵᱟ, ᱪᱩᱴᱤ ᱦᱚᱨᱦᱚ ᱠᱚ ᱦᱚᱸᱠᱚ ᱤᱛᱤᱞ ᱟᱠᱟᱱᱟ, ᱦᱮᱸ? ᱪᱮᱫ ᱮᱢ ᱢᱮᱱ ᱠᱮᱜᱼᱟ? ᱤᱧ ᱪᱩᱴᱤ ᱦᱚᱨᱦᱚ ᱠᱚ ᱧᱮᱞ ᱠᱤᱫᱤᱧᱟ? ᱟᱢᱟᱜ ᱢᱮᱫ ᱛᱟᱢ ᱥᱮ ᱪᱮᱫ ᱛᱟᱢ? ᱦᱟᱯᱮ, ᱟᱢ ᱫᱚᱞᱟᱝ ᱵᱷᱮᱸᱜᱮ ᱯᱷᱟᱨᱪᱟ ᱦᱚᱪᱚᱭᱮᱫ ᱢᱮᱭᱟ᱾ ᱚᱠᱟᱭᱮᱱᱟ? ᱚᱠᱟᱭᱮᱱᱟ, ᱚᱠᱟᱭᱮᱱᱟ, ᱚᱠᱟᱭᱮᱱᱟ? ᱢᱟ ᱱᱟ, ᱱᱩᱭ ᱢᱟ ᱟᱹᱰᱤ ᱜᱤᱴᱤ ᱦᱚᱲ ᱫᱚ ᱱᱟ᱾ ᱧᱮᱞᱟᱢ? ᱫᱮᱞᱟ, ᱟᱢ ᱦᱚᱸ ᱞᱟᱜ ᱮᱢᱟᱢ ᱠᱟᱱᱟ᱾ ᱟᱹᱣᱨᱤᱢ ᱴᱷᱤᱠᱟᱹᱭᱟ᱾ ᱛᱚ ᱥᱟᱵ ᱠᱤᱫᱤᱧᱟ᱾ ᱧᱮᱞᱟᱢ, ᱟᱢ, ᱧᱮᱞᱟᱢ᱾ ᱪᱮᱫ ᱮᱢ ᱢᱚᱱᱮ ᱠᱤᱫᱤᱧᱟ? ᱪᱮᱫ ᱮᱢ ᱢᱚᱱᱮ ᱠᱤᱫᱤᱧᱟ ᱤᱧ ᱫᱚ? ᱯᱟᱱᱴᱤ ᱠᱩᱲᱤ ᱛᱮ ᱱᱩᱭ ᱢᱟ᱾ ᱤᱧ ᱥᱟᱞᱟᱜ ᱮᱢ ᱞᱟᱜᱟᱜᱼᱟ? ᱧᱮᱞᱟᱢ, ᱟᱹᱰᱤ ᱡᱩᱞᱩᱢ ᱠᱟᱱᱟ᱾ ᱤᱧ ᱥᱟᱞᱟᱜ ᱮᱢ ᱞᱟᱜᱟᱜᱼᱟ ᱥᱮ? ᱮᱢᱟᱢ ᱤᱧ ᱧᱮᱞᱟᱢ᱾ ᱮᱠᱞᱟ ᱜᱮ ᱵᱟᱭ ᱵᱷᱟᱹᱵᱤ ᱜᱚᱫ ᱠᱤᱫᱤᱧᱟ᱾ ᱧᱮᱞᱟᱢ, ᱧᱮᱞᱟᱢ᱾ ᱵᱤᱨᱟᱢ ᱵᱟᱹᱵᱩ, ᱟᱹᱞᱤᱧ ᱦᱚᱯᱚᱱ ᱮᱨᱟ ᱟᱹᱵᱤᱱ ᱴᱷᱮᱱ ᱞᱤᱧ ᱫᱚᱦᱚ ᱦᱚᱴᱚ ᱠᱟᱭ ᱠᱟᱱᱟ᱾ ᱠᱟᱹᱴᱤᱡ ᱵᱤᱱ ᱧᱮᱞ ᱦᱟᱛᱟᱲᱟᱭ ᱞᱮᱠᱷᱟᱱ ᱟᱹᱰᱤ ᱱᱟᱯᱟᱭ ᱠᱚᱜᱼᱟ᱾ ᱵᱤᱨᱟᱢ ᱵᱟᱹᱵᱩ, ᱟᱹᱞᱤᱧ ᱫᱚᱞᱤᱧ ᱢᱚᱱᱮᱭᱟᱱ ᱛᱟᱦᱮᱸᱫ ᱦᱚᱯᱚᱱ ᱮᱨᱟ ᱡᱟᱶᱟᱭ ᱠᱟᱛᱮ ᱛᱤᱨᱛᱷᱚ ᱫᱟᱬᱟᱱ ᱞᱤᱧ ᱪᱟᱞᱟᱣ ᱠᱚᱜᱼᱟ ᱦᱩᱱᱟᱹᱝ᱾ ᱡᱚᱠᱷᱚᱱ ᱡᱟᱶᱟᱭ ᱠᱚ ᱵᱟᱠᱚ ᱦᱮᱡ ᱞᱮᱱᱟ, ᱚᱱᱟᱛᱮ ᱟᱹᱵᱤᱱ ᱴᱷᱮᱱ ᱞᱤᱧ ᱫᱚᱦᱚ ᱦᱚᱴᱚ ᱠᱟᱭ ᱠᱟᱱᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱪᱮᱫ ᱠᱚᱦᱚᱸ ᱥᱩᱵᱤᱫᱷᱟ ᱦᱟᱸᱜ ᱵᱟᱝ ᱦᱩᱭᱩᱜᱼᱟ᱾ ᱛᱚᱵᱮ ᱦᱚᱯᱚᱱ ᱟᱭᱳ, ᱟᱹᱵᱤᱱ ᱪᱮᱫ ᱞᱮᱠᱟ ᱵᱤᱱ ᱫᱚᱦᱚ ᱜᱚᱫ ᱞᱮᱫᱮᱭᱟ, ᱚᱱᱠᱟ ᱜᱮ ᱦᱟᱸᱜ ᱞᱤᱧ ᱫᱚᱦᱚ ᱜᱚᱫ ᱫᱟᱲᱮ ᱜᱚᱫ ᱟᱭᱟ ᱥᱮ ᱵᱟᱝᱟ? ᱚᱱᱠᱟᱱ ᱠᱟᱛᱷᱟ ᱫᱚ ᱪᱮᱫᱟᱜ ᱵᱤᱱ ᱞᱟᱹᱭᱮᱜᱼᱟ ᱵᱤᱨᱟᱢ ᱵᱟᱹᱵᱩ? ᱛᱮᱦᱮᱧ ᱠᱷᱚᱱ ᱢᱟ ᱦᱚᱯᱚᱱ ᱮᱨᱟᱧ ᱟᱹᱵᱤᱱ ᱴᱷᱮᱱ ᱜᱮ ᱛᱟᱦᱮᱱᱟ᱾ ᱦᱮᱸ? ᱟᱹᱞᱤᱧ ᱴᱷᱮᱱ ᱛᱟᱦᱮᱱᱟ? ᱟᱹᱰᱤ ᱱᱟᱯᱟᱭ᱾ ᱛᱚᱵᱮ ᱦᱚᱯᱚᱱ ᱟᱭᱳ, ᱵᱩᱨᱩᱡ ᱧᱮᱞᱛᱮ ᱵᱷᱩᱜᱟᱹᱜ ᱥᱩᱨ ᱞᱮᱠᱷᱟᱱ ᱫᱷᱤᱨᱤ ᱠᱟᱴᱠᱚᱢ ᱵᱟᱝᱠᱷᱟᱱ ᱫᱚ ᱵᱟᱹᱫᱽ ᱠᱟᱴᱠᱚᱢ ᱨᱮᱦᱚᱸ ᱠᱚ ᱯᱟᱲᱟᱜ ᱜᱮᱭᱟ᱾ ᱟᱨ ᱵᱤᱱ ᱵᱩᱨᱩᱡ ᱵᱷᱩᱜᱟᱹᱜ ᱥᱩᱨ ᱫᱚ ᱠᱟᱴᱠᱚᱢ ᱵᱟᱫᱟᱞ ᱛᱮ ᱰᱷᱚᱸᱰ ᱠᱚᱠᱚ ᱯᱟᱲᱟᱜ ᱜᱮᱭᱟ, ᱱᱚᱣᱟ ᱢᱟ ᱟᱹᱵᱤᱱ ᱦᱚᱸᱵᱤᱱ ᱵᱟᱲᱟᱭ ᱜᱮᱭᱟ᱾ ᱮᱭ, ᱪᱮᱫ ᱠᱚᱢ ᱞᱟᱹᱭᱮᱜᱼᱟ ᱵᱷᱟᱞᱟ? ᱪᱮᱫ ᱤᱧ ᱞᱟᱹᱭᱮᱜᱼᱟ? ᱡᱟᱦᱟᱸ ᱥᱟᱹᱨᱤ ᱚᱱᱟ ᱜᱤᱧ ᱞᱟᱹᱭᱮᱜᱼᱟ᱾ ᱢᱚᱱᱫᱤᱨ ᱪᱟᱞᱟᱜ ᱠᱤᱱ ᱵᱤᱞᱚᱢᱚᱜ ᱠᱟᱱ ᱫᱚ᱾ ᱢᱟ ᱛᱚᱵᱮ ᱵᱟ᱾ ᱟᱪᱪᱷᱟ ᱵᱤᱴᱤ, ᱢᱟ ᱛᱚᱵᱮ ᱞᱤᱧ ᱪᱟᱞᱟᱜ ᱠᱟᱱᱟ᱾ ᱠᱤᱪᱤ, ᱠᱤᱪᱤ, ᱠᱤᱪᱤ᱾ ᱦᱟᱯᱮ ᱥᱮ᱾ ᱚᱱᱟ ᱦᱟᱹᱱᱤ ᱧᱮᱞᱮ ᱯᱮ, ᱦᱟᱹᱱᱤ, ᱦᱟᱹᱱᱤ᱾ ᱚᱠᱚᱭ ᱠᱚᱲᱟ ᱦᱤᱡᱩᱜ ᱠᱟᱱᱟ? ᱳ, ᱱᱩᱭ᱾ ᱵᱟᱲᱟᱭᱟᱯᱮ ᱱᱟ, ᱤᱱᱟᱹ ᱦᱤᱞᱳᱜ ᱱᱩᱭ ᱮᱠᱞᱟ ᱨᱮ ᱢᱚᱱᱫᱤᱨ ᱨᱮ ᱧᱟᱢ ᱠᱟᱛᱮ ᱠᱷᱩᱵ ᱮ ᱦᱚᱨᱚᱵᱚᱨᱚ ᱞᱮᱫᱤᱧᱟ᱾ ᱦᱟᱯᱮ, ᱛᱮᱦᱮᱧ ᱫᱚ ᱟᱡ ᱵᱟᱨᱚᱴᱟᱧ ᱵᱟᱡᱟᱣᱮᱫ ᱛᱟᱭᱟ᱾ ᱥᱟᱹᱨᱤᱢ ᱞᱟᱹᱭᱮᱜᱼᱟ ᱫᱟᱹᱭ? ᱧᱮᱞ ᱯᱮ ᱥᱮ ᱱᱟ᱾ ᱮᱭ ᱢᱤᱥᱴᱟᱨ, ᱠᱟᱹᱴᱤᱡ ᱵᱤᱱ ᱛᱤᱸᱜᱩᱱᱟ? ᱤᱧᱟᱹᱜ ᱛᱤᱸᱜᱩ ᱨᱮ ᱚᱠᱛᱚ ᱵᱟᱹᱱᱩᱜᱼᱟ᱾ ᱛᱤᱸᱜᱩ ᱞᱮᱱ ᱵᱤᱱ ᱥᱮ᱾ ᱦᱟᱯᱮ ᱥᱮ, ᱟᱸᱡᱚᱢ ᱞᱮᱵᱤᱱ ᱥᱮ᱾ ᱳᱦᱳ, ᱠᱮᱛᱨᱟ, ᱟᱸᱡᱚᱢ ᱞᱮᱵᱤᱱ ᱥᱮ᱾ ᱛᱤᱸᱜᱩ ᱞᱮᱱ ᱵᱤᱱ ᱥᱮ᱾ ᱱᱩᱠᱩ, ᱤ ᱵᱟᱵᱟ, ᱢᱟᱥᱮ ᱞᱚᱥᱚᱫ ᱪᱟᱵᱟᱭᱮᱱ ᱛᱤᱧᱟ᱾ ᱪᱮᱞᱮ, ᱱᱤᱛᱚᱢ ᱴᱷᱤᱠ ᱟᱠᱟᱱᱟ ᱛᱚ? ᱤᱧ ᱠᱟᱹᱴᱤᱡ ᱵᱤᱱ ᱥᱟᱦᱟᱡᱽᱡᱚᱭᱤᱧᱟ? ᱛᱮᱦᱮᱧ ᱟᱨᱚ ᱡᱩᱛᱟᱹ ᱦᱚᱨᱦᱚ ᱦᱩᱭᱩᱜᱼᱟ ᱥᱮ ᱪᱮᱫ? ᱵᱟᱝᱟ ᱢᱤᱥᱴᱟᱨ, ᱚᱱᱟ ᱠᱟᱛᱷᱟ ᱠᱚᱫᱚ ᱦᱤᱲᱤᱧ ᱠᱟᱜ ᱵᱤᱱ᱾ ᱤᱧᱟᱹᱜ ᱡᱟᱢᱟ ᱱᱤᱛᱚᱜ ᱞᱚᱥᱚᱫ ᱪᱟᱵᱟ ᱟᱠᱟᱱᱟ᱾ ᱪᱤᱠᱟᱹᱛᱮ ᱠᱚᱞᱮᱡᱽ ᱤᱧ ᱪᱟᱞᱟᱜᱼᱟ ᱢᱟᱥᱮ? ᱛᱟᱦᱞᱮ ᱢᱤᱫᱴᱟᱝ ᱠᱟᱹᱢᱤ ᱵᱤᱱ, ᱚᱲᱟᱜ ᱪᱟᱞᱟᱣ ᱠᱟᱛᱮ ᱡᱟᱢᱟ ᱯᱟᱞᱴᱟᱣ ᱦᱤᱡᱩᱜ ᱵᱤᱱ᱾ ᱧᱮᱞ ᱵᱤᱱ, ᱤᱧ ᱫᱚ ᱴᱩᱣᱟᱹᱨ ᱠᱩᱲᱤ ᱦᱚᱯᱚᱱ, ᱡᱟᱹᱥᱛᱤ ᱡᱟᱢᱟ ᱵᱟᱹᱱᱩᱜ ᱤᱧ ᱫᱚ ᱟᱫᱚ ᱛᱤᱧᱟ᱾ ᱪᱮᱫ ᱤᱧ ᱪᱤᱠᱟᱹᱭᱟ, ᱦᱮᱸ? ᱡᱩᱫᱤ ᱢᱤᱫ ᱜᱷᱟᱹᱲᱤᱡ ᱟᱹᱵᱤᱱᱟᱜ ᱡᱟᱢᱟ ᱵᱤᱱ ᱮᱢ ᱠᱮᱞᱤᱧᱟ, ᱨᱩᱣᱟᱹᱲ ᱠᱟᱛᱮᱧ ᱮᱢ ᱠᱟᱜ ᱛᱟᱹᱵᱤᱱᱟ᱾ ᱪᱮᱫ? ᱤᱧ ᱫᱚ ᱯᱟᱜᱽᱞᱟ ᱵᱤᱱ ᱧᱟᱢ ᱠᱤᱫᱤᱧᱟ? ᱟᱹᱵᱤᱱ ᱫᱚ ᱚᱱᱟ ᱫᱟᱨᱮ ᱫᱟᱨᱮ ᱪᱟᱞᱟᱣ ᱠᱟᱛᱮ ᱟᱹᱵᱤᱱᱟᱜ ᱡᱟᱢᱟ ᱤᱢᱟᱹᱧ ᱵᱤᱱ᱾ ᱠᱟᱹᱴᱤᱡ ᱵᱩᱡᱷᱟᱹᱣ ᱨᱮᱱᱟᱜ ᱨᱤᱠᱟᱹᱭ ᱵᱤᱱ, ᱟᱹᱞᱤᱧ ᱨᱮᱱ ᱫᱚ ᱪᱤᱞᱤ ᱦᱚᱸ ᱵᱟᱹᱱᱩᱜ ᱠᱚᱣᱟ᱾ ᱱᱤᱭᱟᱹ ᱴᱩᱠᱩ ᱵᱟᱹᱵᱤᱱ ᱥᱟᱦᱟᱡᱽᱡᱚ ᱞᱤᱧᱟ? ᱯᱞᱤᱡ, ᱥᱟᱦᱟᱡᱽᱡᱚ ᱞᱤᱧ ᱵᱤᱱ᱾ ᱟᱪᱪᱷᱟ, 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 ᱴᱷᱤᱠ ᱜᱮᱭᱟ᱾ ᱦᱟᱯᱮᱧ ᱧᱮᱞᱮᱜᱼᱟ ᱪᱮᱫ ᱤᱧ ᱪᱤᱠᱟᱹ ᱫᱟᱲᱮᱭᱟᱜᱼᱟ᱾ ᱮᱭ, ᱤᱧ ᱫᱚ ᱪᱮᱫ ᱮᱢ ᱯᱟᱸᱡᱟᱧ ᱠᱟᱱᱟ? ᱟᱢ ᱫᱚ ᱛᱤᱸᱜᱩᱱ ᱢᱮ ᱱᱚᱰᱮ᱾ ᱟᱪᱪᱷᱟ, ᱴᱷᱤᱠ ᱜᱮᱭᱟ᱾ ᱚᱠᱟ ᱥᱮᱫ ᱵᱤᱱ ᱪᱟᱞᱟᱣ ᱮᱱᱟ? ᱞᱚᱜᱚᱱᱚᱜ ᱵᱤᱱ᱾ ᱮᱭ, ᱱᱚᱛᱮ ᱫᱚ ᱟᱞᱚᱢ ᱦᱤᱡᱩᱜᱼᱟ᱾ ᱟᱞᱚᱢ ᱦᱤᱡᱩᱜᱼᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱱᱚᱜᱼᱚᱭ, ᱥᱟᱵ ᱢᱮ᱾ ᱟᱹᱰᱤ ᱥᱟᱨᱦᱟᱣ᱾ ᱮᱭ, ᱢᱮᱛᱟᱭ ᱠᱟᱱᱟ ᱱᱚᱛᱮ ᱟᱞᱚᱢ ᱦᱤᱡᱩᱜᱼᱟ᱾ ᱟᱨ ᱱᱚᱛᱮ ᱜᱮ ᱦᱤᱡᱩᱜ ᱠᱟᱱᱟᱭ᱾ ᱟᱫᱚ ᱤᱧ ᱚᱠᱟ ᱥᱮᱫ ᱤᱧ ᱪᱟᱞᱟᱜᱼᱟ? ᱮᱭ, ᱦᱟᱱᱛᱮ ᱪᱟᱞᱟᱜ ᱢᱮ ᱛᱚ᱾